ᱠᱚᱜᱮ ᱪᱮᱫ ᱞᱮᱠᱟ ᱢᱮᱱᱟᱜ ᱯᱮᱭᱟ? ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱛᱟᱦᱮᱱᱟ ᱛᱮᱦᱮᱧᱟᱜ ᱱᱚᱣᱟ ᱱᱟᱣᱟ ᱞᱟᱭᱤᱵᱷ ᱵᱷᱤᱰᱤᱭᱳ ᱨᱮ᱾ ᱟᱭᱢᱟ ᱫᱤᱱ ᱵᱟᱫ ᱞᱟᱭᱤᱵᱷ ᱤᱧ ᱦᱤᱡᱩᱜ ᱠᱟᱱ ᱛᱟᱵᱚᱱᱟ ᱮᱠᱪᱩᱭᱮᱞ ᱨᱮ᱾ ᱛᱚ ᱡᱟᱦᱟᱸ ᱛᱤᱱᱟᱹᱜ ᱜᱮ Q&A ᱢᱮᱱᱟᱜ ᱛᱟᱵᱚᱱᱟ, ᱠᱚᱥᱪᱮᱱᱥ ᱠᱚ ᱢᱮᱱᱟᱜ ᱛᱟᱵᱚᱱᱟ, ᱡᱟᱦᱟᱱᱟᱜ ᱠᱚᱥᱪᱮᱱᱥ ᱜᱮ ᱢᱮᱱᱟᱜ ᱛᱟᱵᱚᱱᱟ, ᱟᱨ ᱡᱟᱹᱨᱩᱲ ᱞᱟᱹᱭ ᱛᱟᱵᱚᱱ ᱯᱮ᱾ ᱟᱨ ᱱᱚᱣᱟ ᱵᱷᱤᱰᱤᱭᱳ ᱨᱮ ᱟᱵᱚ ᱴᱳᱴᱟᱞᱤ ᱟᱫᱷᱟ ᱜᱷᱚᱱᱴᱟ ᱦᱟᱹᱨᱤᱡ ᱞᱟᱭᱤᱵᱷ ᱵᱚᱱ ᱛᱟᱦᱮᱱᱟ ᱦᱟᱸᱜ᱾ ᱛᱚ ᱡᱚᱞᱫᱤ ᱡᱚᱞᱫᱤ ᱛᱟᱵᱚᱱ ᱯᱮ ᱟᱨ ᱟᱣᱟᱡᱽ ᱠᱚ ᱞᱟᱹᱭ ᱛᱟᱵᱚᱱ ᱯᱮ ᱠᱤ ᱯᱳᱸᱣᱪᱷᱟᱜ ᱠᱟᱱᱟ ᱥᱮ ᱵᱟᱝ᱾ ᱛᱚ ᱮᱠᱪᱩᱭᱮᱞ ᱨᱮᱯᱮ ᱧᱮᱞ ᱫᱟᱲᱮᱭᱟᱜᱼᱟ ᱱᱚᱛᱮᱱᱟᱜ ᱡᱟᱦᱟᱸ ᱢᱳᱥᱚᱢ ᱡᱮ ᱢᱮᱱᱟᱜᱼᱟ, ᱱᱚᱜᱼᱚᱭ ᱱᱚᱝᱠᱟ ᱟᱹᱰᱤ ᱡᱟᱹᱥᱛᱤ ᱩᱫᱽᱜᱟᱹᱨ ᱢᱮᱱᱟᱜᱼᱟ᱾ ᱣᱮᱞ, ᱤᱧ ᱫᱚ ᱱᱤᱛᱚᱜ ᱯᱷᱤᱞᱦᱟᱞ ᱢᱤᱱᱟᱹᱧᱟ ᱫᱷᱟᱱᱵᱟᱫᱽ ᱡᱮᱞᱟ ᱨᱮ᱾ ᱟᱨ ᱟᱯᱮ ᱚᱠᱟᱴᱟᱜ ᱡᱮᱞᱟ ᱠᱷᱚᱱ ᱢᱮᱱᱟᱜ ᱯᱮᱭᱟ, ᱚᱠᱟᱴᱟᱜ ᱡᱮᱞᱟ ᱠᱷᱚᱱ ᱢᱮᱱᱟᱜ ᱯᱮᱭᱟ, ᱚᱱᱟ ᱦᱚᱸᱯᱮ ᱞᱟᱹᱭ ᱛᱟᱵᱚᱱᱟ, ᱛᱟᱠᱤ ᱤᱧ ᱵᱟᱲᱟᱭ ᱫᱟᱲᱮᱭᱟᱜ ᱠᱤ ᱟᱵᱚᱣᱟᱜ ᱵᱷᱤᱰᱤᱭᱳ ᱚᱠᱟ ᱚᱠᱟ ᱡᱮᱞᱟ ᱠᱷᱚᱱ ᱵᱚᱱ ᱧᱮᱞ ᱮᱫᱟ᱾ ᱟᱨ ᱟᱵᱚᱣᱟᱜ ᱪᱮᱱᱮᱞ ᱨᱮ ᱱᱤᱛᱚᱜ ᱡᱮ ᱵᱷᱤᱰᱤᱭᱳ ᱰᱟᱞᱟᱜ ᱠᱟᱱᱟ ᱨᱤᱥᱮᱱᱴᱞᱤ, ᱪᱮ ᱚᱱᱟ ᱤᱱᱯᱷᱚᱨᱢᱮᱴᱤᱵᱷ ᱢᱮᱱᱟᱜᱼᱟ ᱥᱮ ᱵᱟᱝ, ᱥᱮ ᱟᱭᱢᱟ ᱜᱟᱱ ᱪᱤᱡᱽ ᱞᱟᱹᱭ ᱛᱟᱵᱚᱱ ᱯᱮ ᱦᱟᱸᱜ᱾ ᱛᱚ ᱡᱟᱦᱟᱸᱭ ᱜᱮ ᱞᱟᱭᱤᱵᱷ ᱯᱮ ᱦᱤᱡᱩᱜ ᱠᱟᱱ ᱛᱟᱵᱚᱱᱟ, ᱥᱟᱱᱟᱢ ᱠᱷᱚᱱ ᱞᱟᱦᱟ ᱨᱮ ᱡᱚᱦᱟᱨ, ᱜᱩᱰ ᱢᱚᱨᱱᱤᱝ, ᱡᱮ ᱜᱮ ᱚᱞ ᱥᱟᱱᱟ ᱯᱮᱭᱟ᱾ जो भी सबसे पहले लाइव आते हैं, सबसे पहले गुड मॉर्निंग, हेलो, हाय, जो भी बोलना है, पर कमेंट बहुत ज़्यादा ज़रूरी है भाइयों, क्योंकि कमेंट नहीं कीजिएगा तो फिर समझ कैसे आएगा कि आप मतलब लाइव में हो और कौन हो, जानना बहुत ज़्यादा ज़रूरी है। हमेशा से मैं जो वीडियो पब्लिश करता हूँ वो तो आप लोग देखते ही हैं हमेशा से वीडियो। और इस लाइव सेशन को लाइक भी ज़रूर करना, क्योंकि देखता हूँ कैमरा कहीं एडजस्ट करके यार। नहीं, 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 इसमें थोड़ा बहुत दिक्कत नहीं है, थोड़ा बहुत दिक्कत नहीं है, बहुत सारा दिक्कत है। इसको कैसे सॉर्ट आउट किया जा सकता है? ᱮᱠᱪᱩᱭᱮᱞ ᱨᱮ ᱫᱷᱩᱯ ᱨᱮᱫᱚ ᱵᱟᱹᱱᱩᱧᱟ, ᱪᱷᱟᱭᱟ ᱨᱤᱧ ᱫᱩᱲᱩᱵ ᱠᱟᱱᱟ, ᱞᱮᱠᱤᱱ ᱯᱷᱤᱨ ᱵᱷᱤ ᱩᱫᱽᱜᱟᱹᱨ ᱵᱚᱦᱚᱛ ᱡᱟᱹᱥᱛᱤ ᱢᱮᱱᱟᱜᱼᱟ, ᱵᱚᱦᱚᱛ ᱡᱟᱹᱥᱛᱤ ᱢᱮᱱᱟᱜᱼᱟ᱾ ᱟᱫᱚ ᱥᱚᱨᱤ, ᱟᱣᱟᱡᱽ ᱠᱚ ᱯᱳᱸᱣᱪᱷᱟᱜ ᱠᱟᱱᱟ ᱥᱮ ᱵᱟᱝ ᱯᱳᱸᱣᱪᱷᱟᱜ ᱠᱟᱱᱟ, ᱮᱠᱪᱩᱭᱮᱞ ᱨᱮ ᱞᱟᱹᱭ ᱛᱟᱵᱚᱱ ᱯᱮ᱾ ᱟᱨ ᱥᱟᱱᱟᱢ ᱠᱷᱚᱱ ᱞᱟᱦᱟ ᱨᱮ ᱱᱚᱣᱟ ᱢᱟᱭᱤᱠ ᱜᱮ ᱤᱧ ᱦᱳᱞᱰ ᱠᱟᱜ ᱠᱟᱱᱟ, ᱱᱚᱰᱮᱧ ᱫᱚᱦᱚ ᱠᱟᱜ ᱠᱟᱱᱟ᱾ ᱟᱪᱪᱷᱟ, ᱱᱚᱣᱟ ᱥᱚᱵᱥᱮ ᱯᱮᱦᱞᱮ ᱡᱟᱦᱟᱸᱭ ᱞᱟᱭᱤᱵᱷ ᱵᱷᱤᱰᱤᱭᱳ ᱨᱮ ᱢᱮᱱᱟᱢᱟ, ᱟᱢᱟᱜ ᱧᱩᱛᱩᱢ ᱥᱚᱵᱥᱮ ᱯᱮᱦᱞᱮ ᱠᱚᱢᱮᱱᱴ ᱨᱮ ᱞᱟᱹᱭ ᱛᱟᱢ, ᱛᱟᱠᱤ ᱤᱧ ᱵᱟᱲᱟᱭ ᱫᱟᱲᱮᱭᱟᱜ ᱠᱤ ᱟᱨ ᱟᱢᱟᱜ ᱡᱟᱦᱟᱸ ᱠᱚᱥᱪᱮᱱᱥ ᱢᱮᱱᱟᱜᱼᱟ, ᱟᱪᱪᱷᱟ, ᱚᱱᱟ ᱫᱚ ᱡᱟᱦᱟᱱᱟᱜ ᱠᱚᱥᱪᱮᱱᱥ ᱠᱟᱱ ᱜᱮ᱾ ᱟᱵᱚᱣᱟᱜ ᱪᱮᱱᱮᱞ ᱨᱮ ᱡᱮᱞᱮᱠᱟᱱᱟᱜ ᱵᱷᱤᱰᱤᱭᱳ ᱦᱤᱡᱩᱜ ᱠᱟᱱᱟ, हम लोग का चैनल में जिस टाइप का वीडियो आता है, उससे रिलेटेड आप कुछ भी सवाल पूछ सकते हैं। जैसे कि ᱜᱨᱤᱴᱤᱝ ᱮᱱᱰ, ᱟᱪᱪᱷᱟ, ᱟᱪᱪᱷᱟ, ᱡᱳᱱᱟᱥᱟᱱ ᱡᱤ, ᱡᱚᱦᱟᱨ, ᱡᱚᱦᱟᱨ, ᱡᱚᱦᱟᱨ᱾ ᱪᱮᱫ ᱞᱮᱠᱟ ᱵᱟᱹᱵᱩ, ᱴᱷᱤᱠ ᱜᱮᱭᱟᱢ? ᱟᱹᱰᱤ ᱫᱤᱱ ᱵᱟᱫᱽ ᱞᱟᱭᱤᱵᱷ ᱤᱧ ᱦᱮᱡ ᱟᱠᱟᱱᱟ ᱟᱨ ᱯᱷᱟᱭᱱᱟᱞᱤ ᱞᱟᱝ ᱧᱟᱯᱟᱢ ᱠᱟᱱᱟ ᱱᱚᱣᱟ ᱞᱟᱭᱤᱵᱷ ᱨᱮ᱾ ᱠᱤ ᱮᱠᱪᱩᱭᱮᱞ ᱨᱮ ᱡᱟᱵ ᱟᱵᱚᱨᱮᱱ ᱟᱯᱱᱟᱨ ᱯᱷᱮᱱᱥ ᱠᱚ ᱛᱟᱦᱮᱱ ᱠᱟᱱᱟ ᱥᱮ, ᱟᱨ ᱞᱟᱭᱤᱵᱷ ᱦᱮᱡ ᱠᱟᱛᱮ ᱡᱟᱵ ᱢᱤᱫᱴᱮᱡ ᱦᱚᱸ ᱠᱚᱢᱮᱱᱴ ᱫᱟᱠᱚ ᱥᱮ, ᱛᱚ ᱪᱮᱦᱨᱟ ᱨᱮ ᱢᱤᱫᱴᱮᱡ ᱟᱞᱟᱜᱽ ᱜᱮ ᱥᱢᱟᱭᱤᱞ ᱦᱮᱡ ᱜᱚᱫᱚᱜ ᱠᱟᱱᱟ᱾ ᱱᱚᱣᱟ ᱠᱷᱚᱱ ᱞᱟᱦᱟᱨᱮ ᱢᱚᱛᱞᱚᱵ ᱵᱟᱥ ᱱᱚᱝᱠᱟ ᱜᱤᱧ ᱨᱚᱲ ᱤᱫᱤᱭᱮᱫ ᱛᱟᱦᱮᱱᱟ, ᱞᱮᱠᱤᱱ ᱡᱮᱭᱥᱮ ᱟᱢᱟᱜ ᱠᱚᱢᱮᱱᱴ ᱦᱮᱡ ᱮᱱᱟ, ᱣᱮᱭᱥᱮ ᱜᱮ ᱪᱮᱦᱨᱟ ᱨᱮ ᱢᱤᱫᱴᱮᱡ ᱥᱢᱟᱭᱤᱞ ᱦᱮᱡ ᱮᱱᱟ᱾ ᱟᱨ ᱡᱚᱛᱚ ᱦᱚᱲᱟᱜ ᱪᱮᱦᱨᱟ ᱨᱮ ᱱᱚᱝᱠᱟᱱᱟᱜ ᱥᱢᱟᱭᱤᱞ ᱦᱤᱡᱩᱜ ᱪᱟᱹᱦᱤ, ᱪᱮᱫᱟᱜ ᱥᱮ ᱱᱚᱣᱟ ᱡᱟᱦᱟᱸ ᱵᱷᱤᱰᱤᱭᱳ ᱢᱮᱱᱟᱜᱼᱟ, ᱞᱟᱭᱤᱵᱷ ᱵᱷᱤᱰᱤᱭᱳ ᱨᱮ ᱟᱭᱢᱟ ᱜᱟᱱ ᱚᱱᱠᱟᱱᱤᱡ ᱟᱵᱚᱨᱮᱱ ᱯᱷᱮᱱᱥ ᱢᱮᱱᱟᱜ ᱵᱚᱱᱟ, ᱡᱟᱦᱟᱸ ᱫᱚ ᱱᱚᱣᱟ ᱵᱷᱤᱰᱤᱭᱳ ᱨᱮᱵᱚᱱ ᱜᱟᱞᱢᱟᱨᱟᱣ ᱫᱟᱲᱮᱭᱟᱜᱼᱟ, ᱡᱟᱦᱟᱸ ᱫᱚ ᱯᱷᱮᱥ ᱴᱩ ᱯᱷᱮᱥ ᱵᱚᱱ ᱜᱟᱞᱢᱟᱨᱟᱣ ᱫᱟᱲᱮᱭᱟᱜᱼᱟ᱾ ᱣᱮᱭᱥᱮ ᱛᱚ ᱢᱤᱫᱴᱮᱡ ᱥᱴᱩᱰᱤᱭᱳ ᱛᱟᱦᱮᱱ ᱠᱟᱱ ᱛᱟᱵᱚᱱᱟ, ᱪᱷᱳᱴᱟ ᱢᱳᱴᱟ ᱥᱮᱴᱟᱯ ᱛᱟᱦᱮᱱ ᱠᱟᱱ ᱛᱟᱵᱚᱱᱟ, ᱚᱸᱰᱮ ᱜᱮ ᱵᱷᱤᱰᱤᱭᱳ ᱵᱚᱱ ᱵᱮᱱᱟᱣ ᱮᱫᱟ ᱟᱨ ᱤᱱᱯᱷᱚᱨᱢᱮᱴᱤᱵᱷ ᱡᱟᱱᱠᱟᱨᱤ ᱡᱟᱦᱟᱱᱟᱜ ᱟᱵᱚᱨᱮᱱ ᱯᱟᱵᱽᱞᱤᱠ ᱚᱰᱤᱭᱮᱱᱥ ᱟᱜ ᱡᱮ ᱡᱚᱨᱩᱨᱚᱛ ᱢᱮᱱᱟᱜᱼᱟ, ᱚᱱᱟ ᱵᱚᱱ ᱞᱟᱹᱭ ᱟᱠᱚ ᱠᱟᱱᱟ᱾ ᱞᱮᱠᱤᱱ ᱱᱚᱣᱟ ᱡᱟᱦᱟᱸ ᱵᱷᱤᱰᱤᱭᱳ ᱢᱮᱱᱟᱜᱼᱟ, ᱠᱟᱯᱷᱤ ᱤᱢᱯᱚᱨᱴᱮᱱᱴ ᱱᱚᱣᱟ ᱞᱟᱹᱜᱤᱫ ᱛᱟᱦᱮᱱᱟ ᱠᱤ ᱱᱚᱣᱟ ᱨᱮᱫᱚ ᱟᱵᱚᱣᱟᱜ ᱟᱯᱱᱟᱨ ᱯᱟᱨᱥᱚᱱᱟᱞ ᱜᱟᱞᱢᱟᱨᱟᱣ ᱵᱚᱱ ᱜᱟᱞᱢᱟᱨᱟᱣ ᱫᱟᱲᱮᱭᱟᱜᱼᱟ᱾ ᱴᱷᱤᱠ ᱥᱮ? ᱛᱚ ᱡᱳᱱᱟᱥᱚᱱ, ᱚᱠᱟᱨᱮ ᱢᱮᱱᱟᱢᱟ, ᱪᱮᱫ ᱞᱮᱠᱟ ᱢᱮᱱᱟᱢᱟ ᱯᱷᱤᱞᱦᱟᱞ? ᱴᱷᱤᱠ ᱴᱷᱟᱠ ᱜᱮᱭᱟᱢ? ᱛᱟᱵᱤᱭᱚᱛ ᱯᱟᱱᱤ ᱥᱟᱱᱟᱢ ᱴᱷᱤᱠ ᱴᱷᱟᱠ ᱜᱮᱭᱟ? ᱟᱢ ᱡᱟᱦᱟᱸ ᱨᱮᱜᱮ ᱢᱮᱱᱟᱢᱟ, ᱞᱟᱹᱭ ᱛᱟᱵᱚᱱ ᱢᱮ ᱠᱚᱢᱮᱱᱴ ᱨᱮ ᱠᱤ ᱱᱤᱛᱚᱜ ᱚᱠᱟᱨᱮ ᱢᱮᱱᱟᱢᱟ ᱟᱨ ᱫᱩᱢᱠᱟ ᱪᱮᱫ ᱞᱮᱠᱟ ᱢᱮᱱᱟᱜᱼᱟ ᱱᱤᱛᱚᱜ ᱯᱷᱤᱞᱦᱟᱞ, ᱫᱩᱢᱠᱟ ᱨᱮ ᱪᱮᱫ ᱠᱚ ᱪᱟᱞᱟᱜ ᱠᱟᱱᱟ ᱱᱤᱛᱚᱜ? ᱪᱮᱫᱟᱜ ᱥᱮ ᱴᱷᱤᱠ ᱜᱮᱭᱟ, ᱴᱷᱤᱠ ᱜᱮᱭᱟ ᱡᱳᱱᱟᱥᱚᱱ, ᱟᱭᱢᱟ ᱫᱤᱱ ᱠᱷᱚᱱᱤᱧ ᱥᱚᱪᱟ ᱠᱤ ᱫᱩᱢᱠᱟ ᱛᱤᱥᱤᱧ ᱪᱟᱞᱟᱜᱼᱟ᱾ ᱢᱤᱫ ᱫᱷᱟᱣ ᱜᱟᱱ ᱚᱱᱠᱟᱱᱟᱜ ᱢᱚᱠᱟ ᱦᱚᱸ ᱟᱹᱣᱨᱤᱧ ᱧᱟᱢᱟ᱾ ᱡᱟᱦᱟᱸ ᱨᱮ ᱮᱠᱪᱩᱭᱮᱞ ᱨᱮ ᱛᱷᱚᱲᱟ ᱞᱟᱭᱤᱯᱷ ᱨᱮ ᱰᱮᱞᱤ ᱥᱮᱰᱤᱭᱩᱞ ᱡᱟᱦᱟᱸ ᱢᱮᱱᱟᱜᱼᱟ, ᱟᱹᱰᱤ ᱵᱤᱡᱤ ᱥᱮᱰᱤᱭᱩᱞ ᱛᱟᱦᱮᱱ ᱠᱟᱱᱟ, ᱟᱨ ᱱᱚᱣᱟ ᱠᱟᱨᱚᱱ ᱛᱮᱜᱮ ᱫᱩᱢᱠᱟ ᱤᱧ ᱵᱟᱹᱧ ᱪᱟᱞᱟᱣ ᱫᱟᱲᱮᱭᱟᱜ ᱠᱟᱱᱟ᱾ ᱵᱟᱠᱤ ᱡᱟᱵ ᱵᱷᱤᱧ ᱪᱟᱞᱟᱜᱼᱟ, ᱡᱳᱱᱟᱥᱚᱱ, ᱤᱭᱩ ᱟᱨ ᱢᱟᱭ ᱮᱠᱫᱚᱢ ᱢᱮᱱ ᱫᱟᱲᱮᱭᱟᱜ ᱟᱢ ᱨᱮ ᱵᱮᱥᱴ ᱯᱷᱨᱮᱱᱰ ᱠᱟᱱᱟᱢ ᱤᱧ ᱨᱮᱱ ᱫᱚ᱾ ᱟᱨ ᱮᱠᱪᱩᱭᱮᱞ ᱨᱮ ᱡᱟᱵ ᱵᱷᱤᱧ ᱪᱟᱞᱟᱜᱼᱟ ᱫᱩᱢᱠᱟ, ᱟᱢ ᱥᱟᱶᱛᱮ ᱧᱟᱯᱟᱢ ᱫᱚ ᱦᱩᱭᱩᱜ ᱜᱮᱭᱟ, ᱱᱚᱣᱟ ᱫᱚ ᱮᱠᱫᱚᱢ ᱯᱟᱠᱠᱟ ᱜᱮᱭᱟ᱾ ᱛᱚ ᱮᱠᱪᱩᱭᱮᱞ ᱨᱮ ᱟᱨ ᱞᱟᱹᱭ ᱢᱮ ᱚᱸᱰᱮᱱᱟᱜ ᱱᱤᱛᱚᱜ ᱢᱳᱥᱚᱢ ᱪᱮᱫ ᱞᱮᱠᱟ ᱢᱮᱱᱟᱜᱼᱟ? ᱡᱮᱭᱥᱮ ᱠᱤ ᱤᱧ ᱡᱟᱦᱟᱸ ᱨᱮ ᱱᱤᱛᱚᱜ ᱢᱤᱱᱟᱹᱧᱟ, ᱮᱠᱫᱚᱢ ᱢᱮᱱ ᱫᱟᱲᱮᱭᱟᱜᱼᱟ ᱵᱚᱱ ᱯᱟᱨᱥᱱᱟᱛᱷ ᱨᱮᱱᱟᱜ ᱛᱟᱞᱦᱟᱴᱤ ᱡᱟᱥᱴ᱾ ᱮᱠᱪᱩᱭᱮᱞ ᱨᱮ ᱢᱳᱥᱚᱢ ᱠᱷᱟᱨᱟᱯ ᱢᱮᱱᱟᱜᱼᱟ, ᱟᱨ ᱵᱟᱝᱠᱷᱟᱱ ᱫᱚ ᱱᱤᱛᱚᱜ ᱯᱩᱨᱟᱹ ᱠᱤ ᱯᱩᱨᱟᱹ ᱪᱤᱡᱽ ᱤᱧ ᱩᱫᱩᱜ ᱟᱯᱮ ᱠᱮᱭᱟ ᱠᱤ ᱱᱤᱛᱚᱜ ᱚᱠᱟᱨᱮ ᱤᱧ ᱟᱹᱠᱷᱤᱨ ᱢᱤᱱᱟᱹᱧᱟ᱾ ᱞᱮᱠᱤᱱ ᱡᱟᱦᱟᱸ ᱜᱮ ᱢᱮᱱᱟᱜ ᱡᱚᱛᱚᱣᱟᱜ ᱴᱷᱤᱠ ᱜᱮᱭᱟ᱾ ᱟᱯᱮᱭᱟᱜ ᱡᱟᱦᱟᱸ ᱠᱚᱥᱪᱮᱱᱥ ᱢᱮᱱᱟᱜᱼᱟ, ᱮᱠᱪᱩᱭᱮᱞ ᱨᱮ ᱛᱮᱦᱮᱧ ᱫᱚ ᱥᱟᱱᱰᱮ ᱦᱚᱸ ᱠᱟᱱᱟ, ᱟᱨ ᱥᱟᱱᱰᱮ is holiday, ᱡᱟᱦᱟᱸ ᱛᱤᱱᱟᱹᱜ ᱜᱮ ᱚᱯᱷᱤᱥᱤᱭᱟᱞ ᱣᱟᱨᱠ ᱢᱮᱱᱟᱜ ᱛᱟᱯᱮᱭᱟ ᱟᱯᱮᱭᱟᱜ, I think ᱚᱸᱰᱮ ᱪᱷᱩᱴᱤ ᱜᱮᱭᱟ ᱯᱮ ᱛᱮᱦᱮᱧ ᱫᱚ᱾ ᱟᱨ ᱡᱚᱛᱚ ᱪᱤᱡᱽ ᱢᱚᱛᱞᱚᱵ ᱚᱲᱟᱜ ᱨᱮᱜᱮ ᱛᱤᱦᱤᱧ ᱫᱚᱵᱚᱱ ᱛᱟᱦᱮᱱᱟ ᱡᱚᱛᱚ ᱦᱚᱲ᱾ ᱛᱚ ᱠᱩᱪ ᱠᱩᱪ ᱡᱟᱭᱜᱟ ᱢᱮᱱᱟᱜᱼᱟ, ᱠᱩᱪ ᱯᱟᱨᱠ ᱣᱟᱜᱮᱨᱟ᱾ ᱟᱪᱪᱷᱟ ᱡᱳᱱᱟᱛᱷᱟᱱ, ᱢᱤᱫᱴᱮᱡ ᱯᱟᱨᱠ ᱡᱟᱦᱟᱸ ᱡᱟᱫᱩᱱᱟᱛᱷ ᱯᱟᱨᱠ ᱭᱟ ᱪᱟᱴᱩᱱᱟᱛᱷ ᱯᱟᱨᱠ, ᱱᱚᱝᱠᱟ ᱧᱩᱛᱩᱢ, ᱮᱠᱪᱩᱭᱮᱞ ᱨᱮ ᱩᱱᱟᱹᱜ ᱡᱟᱫᱟ ᱯᱨᱚᱱᱟᱣᱩᱱᱥᱤᱭᱮᱥᱚᱱ ᱥᱟᱹᱦᱤ ᱵᱟᱹᱧ ᱫᱟᱲᱮᱭᱟᱜ ᱠᱟᱱᱟ᱾ ᱚᱱᱟ ᱡᱟᱦᱟᱸ ᱯᱟᱨᱠ ᱢᱮᱱᱟᱜᱼᱟ, ᱟᱹᱰᱤ ᱱᱟᱯᱟᱭ ᱢᱮᱱᱟᱜᱼᱟ᱾ ᱚᱱᱟ ᱫᱚ ᱟᱯᱮ ᱚᱲᱟᱜ ᱠᱷᱚᱱ ᱛᱤᱱᱟᱹᱜ ᱥᱟᱺᱜᱤᱧ ᱢᱮᱱᱟᱜᱼᱟ? ᱟᱹᱰᱤ ᱱᱟᱯᱟᱭ ᱯᱟᱨᱠ, ᱧᱮᱞ ᱨᱮ ᱵᱚᱞᱮ ᱧᱮᱞ ᱡᱚᱝ ᱟᱹᱰᱤ ᱱᱟᱯᱟᱭ ᱯᱟᱨᱠ ᱵᱩᱡᱷᱟᱹᱜ ᱠᱟᱱᱟ ᱧᱮᱞ ᱨᱮ, ᱠᱟᱯᱷᱤ ᱤᱱᱴᱟᱨᱮᱥᱴᱤᱝ ᱵᱩᱡᱷᱟᱹᱜ ᱠᱟᱱᱟ ᱧᱮᱞ ᱨᱮ ᱠᱤ ᱭᱟᱨ ᱪᱮᱫ ᱯᱟᱨᱠ ᱜᱮ ᱢᱮᱱᱟᱜᱼᱟ᱾ ᱛᱚ ᱟᱹᱰᱤ ᱢᱚᱡᱽ ᱯᱟᱨᱠ ᱠᱟᱱᱟ᱾ ᱟᱨ ᱚᱱᱟ ᱯᱟᱨᱠ ᱠᱮ ᱵᱟᱨᱮ ᱛᱮ ᱡᱟᱵ ᱤᱧ ᱵᱷᱤᱰᱤᱭᱳ, ᱚᱱᱟ ᱨᱮᱱᱟᱜ ᱨᱤᱞᱥ ᱣᱟᱜᱮᱨᱟ ᱠᱟᱯᱷᱤ ᱡᱟᱹᱥᱛᱤ ᱥᱩᱴ ᱠᱟᱱᱟ ᱚᱱᱟ ᱯᱟᱨᱠ ᱨᱮ᱾ ᱟᱨ ᱱᱤᱛᱚᱜ ᱡᱟᱦᱟᱸ ᱠᱚᱱᱴᱮᱱᱴ ᱠᱨᱤᱭᱮᱴᱟᱨ ᱢᱮᱱᱟᱜ ᱠᱚᱣᱟ, ᱟᱹᱰᱤ ᱡᱟᱹᱥᱛᱤ ᱨᱤᱞᱥ ᱠᱚᱠᱚ ᱥᱩᱴ ᱮᱫᱟ ᱚᱱᱟ ᱡᱟᱭᱜᱟ ᱨᱮ ᱪᱟᱞᱟᱣ ᱠᱟᱛᱮ᱾ ᱛᱚ I think ᱵᱚᱞᱮ ᱚᱱᱟ ᱡᱟᱭᱜᱟ ᱵᱚᱞᱮ ᱟᱹᱰᱤ ᱢᱚᱡᱽ ᱵᱩᱡᱷᱟᱹᱜᱼᱟ ᱚᱱᱟ ᱡᱟᱭᱜᱟ ᱨᱮ ᱪᱟᱞᱟᱣ ᱠᱟᱛᱮ᱾ ᱟᱜᱟᱨ ᱢᱟᱱ ᱞᱮᱛᱮ ᱦᱮᱸ ᱚᱱᱠᱟᱱᱟᱜ ᱡᱟᱭᱜᱟ ᱨᱮ ᱪᱟᱞᱟᱣ ᱠᱟᱛᱮ ᱟᱜᱟᱨ ᱠᱟᱵᱷᱤ ᱠᱟᱵᱷᱟᱨ ᱢᱤᱫᱴᱮᱡ ᱢᱤᱴᱟᱯ ᱫᱚᱦᱚ ᱦᱩᱭᱱᱟ, ᱢᱮᱱᱠᱷᱟᱱ ᱡᱟᱦᱟᱸ ᱛᱤᱱᱟᱹᱜ ᱤᱭᱩᱴᱩᱵᱟᱨᱥ ᱭᱟ ᱛᱚ ᱡᱟᱦᱟᱸ ᱛᱤᱱᱟᱹᱜ ᱠᱚᱱᱴᱮᱱᱴ ᱠᱨᱤᱭᱮᱴᱟᱨ ᱢᱮᱱᱟᱜ ᱵᱚᱱᱟ, ᱥᱮ ᱫᱩᱢᱠᱟ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱵᱚᱱᱟ, ᱡᱟᱦᱟᱸ ᱛᱤᱱᱟᱹᱜ ᱚᱰᱤᱭᱮᱱᱥ ᱢᱮᱱᱟᱜ ᱵᱚᱱᱟ, ᱪᱮᱫ ᱯᱟᱨᱠ ᱠᱟᱱᱟ? ᱟᱪᱪᱷᱟ, ᱪᱟᱴᱩᱱᱟᱛᱷ ᱯᱟᱨᱠ ᱠᱟᱱᱟ ᱥᱟᱭᱮᱫ, ᱪᱟᱴᱩᱱᱟᱛᱷ ᱯᱟᱨᱠ, ᱱᱚᱝᱠᱟ ᱜᱮ ᱪᱟᱴᱩᱱᱟᱛᱷ ᱯᱟᱨᱠ ᱠᱟᱛᱮ ᱚᱞ ᱠᱟᱱᱟ, ᱥᱮ ᱪᱟᱴᱩᱱᱟᱛᱷ ᱭᱟ ᱪᱷᱳᱴᱩᱱᱟᱛᱷ, ᱱᱚᱝᱠᱟ ᱜᱮ ᱠᱳᱭ ᱯᱟᱨᱠ ᱢᱮᱱᱟᱜᱼᱟ᱾ ᱮᱠᱪᱩᱭᱮᱞ ᱨᱮ ᱚᱱᱟ ᱨᱮᱱᱟᱜ ᱥᱠᱨᱤᱱᱥᱚᱴ ᱦᱚᱸ ᱵᱟᱹᱱᱩᱜ ᱛᱟᱞᱟᱝᱟ, ᱡᱟᱦᱟᱸ ᱨᱮ ᱥᱟᱭᱮᱫ ᱤᱧ ᱧᱮᱞ ᱠᱮᱭᱟ, ᱞᱮᱠᱤᱱ ᱚᱱᱟ ᱯᱟᱨᱠ ᱠᱟᱱ ᱜᱮᱭᱟ᱾ ᱨᱤᱥᱮᱱᱴᱞᱤ ᱥᱟᱭᱮᱫ ᱠᱷᱩᱞᱟᱹᱣ ᱠᱟᱱᱟ᱾ ᱟᱹᱰᱤ ᱡᱟᱹᱥᱛᱤ ᱚᱱᱟ ᱯᱟᱨᱠ ᱨᱮᱱᱟᱜ ᱡᱟᱦᱟᱸ ᱱᱤᱛᱚᱜ ᱨᱤᱞᱥ ᱣᱟᱜᱮᱨᱟ, ᱡᱟᱦᱟᱸ ᱠᱚᱱᱴᱮᱱᱴ ᱠᱨᱤᱭᱮᱴᱟᱨ ᱢᱮᱱᱟᱜ ᱠᱚᱣᱟ, ᱯᱷᱮᱥᱵᱩᱠ ᱨᱮᱱ ᱡᱟᱦᱟᱸ ᱰᱤᱡᱤᱴᱟᱞ ᱠᱨᱤᱭᱮᱴᱟᱨ ᱢᱮᱱᱟᱜ ᱠᱚᱣᱟ, ᱩᱱᱠᱩ ᱟᱹᱰᱤ ᱢᱚᱡᱽ ᱢᱚᱡᱽ ᱨᱤᱞᱥ ᱠᱚ ᱯᱳᱥᱴ ᱮᱫᱟ᱾ ᱛᱚ ᱧᱮᱞ ᱠᱟᱛᱮ ᱵᱚᱞᱮ ᱟᱹᱰᱤ ᱟᱵᱚᱨᱮᱱ ᱥᱟᱱᱛᱷᱟᱞᱤ ᱨᱮᱱ ᱡᱟᱦᱟᱸ ᱥᱴᱟᱨ ᱠᱚ ᱢᱮᱱᱟᱜ ᱠᱚᱣᱟ, ᱩᱱᱠᱩ ᱦᱚᱸᱠᱚ ᱪᱟᱞᱟᱣ ᱪᱩᱠᱟᱹᱣ ᱠᱟᱱᱟ ᱱᱚᱣᱟ ᱠᱚ ᱡᱟᱭᱜᱟ ᱨᱮ᱾ ᱟᱨ ᱟᱹᱰᱤ ᱵᱚᱞᱮ ᱟᱞᱟᱜᱽ ᱞᱮᱵᱮᱞ ᱨᱮᱱᱟᱜ ᱯᱟᱨᱠ ᱵᱩᱡᱷᱟᱹᱜ ᱠᱟᱱᱟ, ᱠᱷᱟᱥᱠᱟᱨ ᱡᱟᱦᱟᱱᱟᱜ ᱯᱟᱨᱠ ᱱᱟᱭᱟ ᱵᱮᱱᱟᱜ ᱠᱟᱱᱟ, ᱛᱚ ᱚᱸᱰᱮ ᱜᱮ᱾ ᱮᱠᱪᱩᱭᱮᱞ ᱨᱮ ᱱᱚᱸᱰᱮ ᱦᱚᱸ ᱢᱤᱫᱴᱮᱡ ᱯᱟᱨᱠ ᱢᱮᱱᱟᱜᱼᱟ, ᱯᱟᱨᱠ ᱫᱚ ᱵᱟᱝ, ᱢᱤᱫᱴᱮᱡ ᱢᱮᱱ ᱫᱟᱲᱮᱭᱟᱜᱼᱟᱢ ᱣᱟᱴᱟᱨ ᱵᱳᱨᱰ ᱢᱮᱱᱟᱜᱼᱟ, ᱡᱟᱦᱟᱸ ᱫᱚ ᱡᱷᱟᱹᱨᱤᱭᱟ ᱣᱟᱴᱟᱨ ᱵᱳᱨᱰ ᱧᱩᱛᱩᱢ ᱠᱟᱛᱮ ᱢᱮᱱᱟᱜᱼᱟ, ᱴᱚᱯ ᱪᱟᱪᱤ ᱨᱮ᱾ ᱱᱚᱸᱰᱮ ᱠᱷᱚᱱ ᱴᱚᱯ ᱪᱟᱪᱤ ᱫᱚ ᱮᱠᱫᱚᱢ ᱥᱩᱨ ᱢᱮᱱᱟᱜᱼᱟ᱾ ᱛᱚ ᱠᱟᱵᱷᱤ ᱠᱟᱵᱷᱟᱨ ᱚᱱᱠᱟᱱᱟᱜ ᱴᱟᱭᱤᱢ ᱦᱮᱡ ᱮᱱᱟ, ᱥᱤᱪᱩᱭᱮᱥᱚᱱ ᱠᱨᱤᱭᱮᱴ ᱮᱱᱟ, ᱚᱱᱠᱟᱱᱟᱜ ᱢᱚᱦᱚᱞ ᱵᱮᱱᱟᱣ ᱮᱱᱟ, ᱢᱮᱱᱠᱷᱟᱱ ᱪᱟᱞᱟᱣ ᱠᱟᱛᱮ ᱟᱯᱮ ᱴᱚᱯ ᱪᱟᱪᱤ ᱠᱷᱚᱱ ᱞᱟᱭᱤᱵᱷ ᱩᱫᱩᱜ ᱟᱯᱮᱭᱟᱹᱧ ᱠᱤ ᱚᱸᱰᱮᱱᱟᱜ ᱛᱮᱦᱮᱧ ᱪᱮᱫ ᱞᱮᱠᱟ ᱢᱮᱱᱟᱜᱼᱟ᱾ ᱮᱠᱪᱩᱭᱮᱞ ᱨᱮ ᱦᱟᱞ ᱯᱷᱤᱞᱦᱟᱞ ᱨᱮ ᱢᱤᱫᱴᱮᱡ ᱵᱷᱤᱰᱤᱭᱳ ᱯᱮ ᱧᱮᱞ ᱞᱮᱫ ᱜᱮᱭᱟ, ᱴᱚᱯ ᱪᱟᱪᱤ ᱨᱮᱱᱟᱜ ᱠᱟᱯᱷᱤ ᱡᱟᱹᱥᱛᱤ ᱵᱷᱟᱭᱨᱟᱞᱚᱜ ᱠᱟᱱ ᱛᱟᱦᱮᱱᱟ, ᱟᱨ ᱚᱱᱟ ᱫᱚ ᱢᱤᱫᱴᱮᱡ ᱢᱤᱢᱥ ᱵᱷᱤᱰᱤᱭᱳ ᱛᱟᱦᱮᱸ ᱞᱮᱱᱟ᱾ ᱛᱚ ᱱᱚᱝᱠᱟ ᱦᱚᱸ ᱦᱩᱭᱩᱜ ᱠᱟᱱᱟ ᱠᱤ ᱠᱟᱵᱷᱤ ᱠᱟᱵᱷᱟᱨ ᱫᱚ ᱱᱚᱝᱠᱟᱱᱟᱜ ᱢᱤᱢᱥ ᱦᱚᱸ ᱠᱳᱭ ᱡᱟᱭᱜᱟ ᱨᱮᱱᱟᱜ ᱴᱟᱨᱜᱮᱴ ᱦᱟᱛᱟᱣ ᱠᱟᱛᱮ ᱠᱨᱤᱭᱮᱴᱟᱨᱥ ᱠᱚ ᱵᱮᱱᱟᱣ ᱮᱫᱟ ᱟᱨ ᱠᱟᱯᱷᱤ ᱡᱟᱹᱥᱛᱤ ᱵᱷᱟᱭᱨᱟᱞᱚᱜ ᱠᱟᱱᱟ᱾ ᱱᱚᱣᱟ ᱠᱚ ᱠᱟᱨᱚᱱ ᱦᱩᱭᱩᱜ ᱠᱟᱱᱟ᱾ ᱥᱳ ᱡᱳᱱᱟᱛᱷᱟᱱ, ᱱᱚᱣᱟ ᱢᱟ ᱟᱞᱟᱝᱟᱜ ᱚᱯᱷᱤᱥᱤᱭᱟᱞᱤ ᱵᱟᱛ ᱦᱩᱭᱱᱟ᱾ ᱱᱤᱛᱚᱜ ᱫᱚ ᱞᱟᱹᱭ ᱛᱟᱞᱟᱝ ᱢᱮ ᱠᱤ ᱟᱢ ᱡᱟᱦᱟᱸ ᱱᱤᱛᱚᱜ ᱢᱮᱱᱟᱢᱟ, ᱚᱠᱟᱨᱮ ᱢᱮᱱᱟᱢᱟ, ᱪᱮᱫ ᱞᱮᱠᱟ ᱢᱮᱱᱟᱢᱟ, ᱟᱨ ᱯᱟᱲᱦᱟᱭ ᱞᱮᱠᱷᱟᱡ ᱥᱮ ᱣᱟᱨᱠᱤᱝ ᱪᱮᱫ ᱞᱮᱠᱟ ᱪᱟᱞᱟᱜ ᱠᱟᱱᱟ? ᱥᱟᱡᱮᱥᱚᱱ, ᱪᱮᱫ ᱥᱟᱡᱮᱥᱚᱱ ᱤᱧ ᱢᱮᱱᱫᱟ, ᱢᱚᱛᱞᱚᱵ ᱞᱟᱹᱭ ᱛᱟᱞᱟᱝ ᱢᱮ᱾ ᱟᱪᱪᱷᱟ, ᱪᱚᱞᱚ ᱴᱷᱤᱠ ᱜᱮᱭᱟ, ᱢᱤᱫ, ᱢᱚᱛᱞᱚᱵ 1-2 ᱜᱷᱚᱱᱴᱟ ᱨᱮ ᱟᱨᱦᱚᱸ ᱞᱟᱭᱤᱵᱷ ᱤᱧ ᱦᱤᱡᱩᱜ ᱠᱟᱱ ᱛᱟᱞᱟᱝ ᱦᱟᱸᱜ᱾ ᱮᱠᱪᱩᱭᱮᱞ ᱨᱮ ᱡᱟᱦᱟᱸᱭ ᱜᱮ ᱟᱜᱟᱨ ᱱᱤᱛᱚᱜ ᱵᱟᱯᱮ ᱧᱮᱞ ᱮᱫᱟ ᱥᱮ ᱱᱤᱛᱚᱜ ᱵᱟᱹᱱᱩᱜ ᱯᱮᱭᱟ ᱱᱚᱣᱟ ᱞᱟᱭᱤᱵᱷ ᱨᱮ, ᱢᱚᱛᱞᱚᱵ ᱵᱟᱹᱱᱩᱜ ᱯᱮᱭᱟ, ᱛᱚ ᱩᱱᱠᱩ ᱞᱟᱹᱜᱤᱫ ᱟᱹᱰᱤ ᱤᱱᱴᱟᱨᱮᱥᱴᱤᱝ ᱪᱤᱡᱽ ᱦᱩᱭ ᱫᱟᱲᱮ ᱠᱚᱜᱼᱟ᱾ ᱞᱮᱠᱤᱱ ᱮᱠᱪᱩᱭᱮᱞ ᱨᱮ ᱱᱤᱛᱚᱜ ᱡᱟᱦᱟᱸ ᱛᱤᱱᱟᱹᱜ ᱚᱰᱤᱭᱮᱱᱥ ᱢᱮᱱᱟᱜ ᱠᱚᱣᱟ, ᱡᱮᱞᱮᱠᱟ ᱩᱢᱤᱫ ᱢᱮᱱᱟᱜᱼᱟ, ᱱᱤᱛᱚᱜ ᱟᱯᱱᱟ ᱟᱯᱱᱟ ᱥᱤᱰᱤᱭᱩᱞ ᱨᱮ ᱵᱤᱡᱤ ᱢᱮᱱᱟᱜ ᱠᱚᱣᱟ᱾ ᱟᱨ ᱢᱤᱫ ᱫᱷᱟᱣ ᱦᱟᱸᱜ ᱟᱹᱭᱩᱵ ᱴᱟᱭᱤᱢ ᱞᱟᱭᱤᱵᱷ ᱤᱧ ᱦᱤᱡᱩᱜ ᱠᱟᱱ ᱛᱟᱵᱚᱱᱟ᱾ ᱟᱹᱭᱩᱵ ᱴᱟᱭᱤᱢ ᱞᱟᱭᱤᱵᱷ ᱤᱧ ᱦᱤᱡᱩᱜ ᱛᱟᱵᱚᱱᱟ ᱦᱟᱸᱜ, ᱟᱹᱭᱩᱵ ᱴᱟᱭᱤᱢ ᱞᱟᱜᱽ ᱵᱷᱟᱜᱽ ᱣᱟᱦᱤ ᱢᱮᱱ ᱫᱟᱲᱮᱭᱟᱜᱼᱟ ᱵᱚᱱ 5 ᱟᱨ 6 ᱠᱮ ᱵᱤᱪ ᱨᱮ, ᱴᱷᱤᱠ ᱜᱮᱭᱟ᱾ ᱡᱟᱵ ᱵᱤᱧ ᱦᱤᱡᱩᱜᱼᱟ ᱦᱟᱸᱜ, ᱞᱟᱭᱤᱵᱷ ᱞᱟᱦᱟ ᱨᱮᱜᱮᱧ ᱯᱟᱵᱽᱞᱤᱥ ᱠᱟᱜᱼᱟ, ᱟᱨ ᱚᱱᱟ ᱱᱳᱴᱤᱯᱷᱤᱠᱮᱥᱚᱱ ᱟᱯᱮ ᱛᱟᱠ ᱡᱟᱹᱨᱩᱲ ᱯᱚᱦᱚᱸᱪᱟᱜᱼᱟ ᱦᱟᱸᱜ᱾ ᱛᱚ ᱢᱟ ᱮᱱᱠᱷᱟᱱ ᱱᱤᱛᱚᱜ ᱫᱚ ᱱᱤᱱᱟᱹᱜ ᱜᱮ᱾ ᱮᱠᱪᱩᱭᱮᱞ ᱨᱮ ᱤᱧᱟᱹᱜ ᱦᱚᱸ ᱛᱷᱚᱲᱟ ᱵᱚᱦᱩᱛ ᱯᱷᱨᱮᱥᱱᱮᱥ ᱨᱮᱱᱟᱜ ᱴᱟᱭᱤᱢ ᱢᱮᱱᱟᱜᱼᱟ᱾ ᱤᱧ ᱫᱚ ᱦᱳ ᱥᱟᱠᱛᱟ ᱚᱰᱤᱭᱮᱱᱥ ᱢᱮᱱᱟᱜ ᱠᱚᱣᱟ, ᱞᱮᱠᱤᱱ ᱚᱰᱤᱭᱮᱱᱥ ᱵᱟᱹᱱᱩᱜ ᱠᱚᱣᱟ ᱱᱤᱛᱚᱜ᱾ ᱛᱚ ᱯᱷᱤᱞᱦᱟᱞ ᱚᱱᱟᱛᱮ ᱵᱟᱥ ᱠᱩᱪ ᱫᱮᱨ ᱠᱮ ᱞᱤᱭᱮ, ᱢᱚᱛᱞᱚᱵ ᱢᱮᱱ ᱫᱟᱲᱮᱭᱟᱜᱼᱟ ᱵᱚᱱ 4-5-6 ᱜᱷᱚᱱᱴᱟ ᱠᱮ ᱵᱟᱫ ᱯᱷᱤᱨ ᱛᱮ ᱞᱟᱭᱤᱵᱷ ᱦᱤᱡᱩᱜ ᱨᱮᱱᱟᱜ ᱢᱤᱫᱴᱮᱱ ᱥᱤᱰᱤᱭᱩᱞ ᱤᱧ ᱰᱟᱞᱟᱣᱮᱫ ᱛᱟᱵᱚᱱᱟ ᱦᱟᱸᱜ, ᱡᱟᱦᱟᱸ ᱨᱮ ᱱᱚᱣᱟ ᱵᱚᱱ ᱵᱟᱲᱟᱭ ᱫᱟᱲᱮᱭᱟᱜᱼᱟ ᱠᱤ ᱞᱟᱭᱤᱵᱷ ᱛᱤᱱᱟᱹᱜ ᱴᱟᱭᱤᱢ ᱠᱷᱚᱱ ᱢᱮᱱᱟᱜᱼᱟ, ᱴᱷᱤᱠ ᱜᱮᱭᱟ᱾